ᱡᱚᱦᱟᱨ᱾ ᱛᱮᱦᱮᱧ ᱵᱮᱱ ᱧᱮᱞ ᱧᱟᱢᱚᱜ ᱠᱟᱱᱟ ᱥᱴᱟᱨ ᱵᱤᱯᱤ ᱢᱤᱫ ᱵᱳᱛᱚᱞ ᱯᱟᱹᱨᱣᱟᱹ, ᱨᱤᱯᱳᱨᱴᱤᱝ ᱵᱟᱞᱫᱮᱵ ᱦᱟᱸᱥᱫᱟ᱾ ᱛᱮᱦᱮᱧᱟᱜ ᱛᱟᱡᱟ ᱠᱷᱚᱵᱚᱨ, ᱱᱚᱜᱼᱚᱭ ᱡᱮ ᱵᱚᱱᱥᱚᱭ ᱮᱞᱟᱠᱟ ᱨᱮ ᱦᱤᱛᱟᱹᱨᱵᱟᱢ ᱢᱚᱣᱡᱟ ᱨᱮᱯᱮ ᱧᱮᱞ ᱧᱟᱢᱮᱫ ᱠᱟᱱ ᱛᱟᱵᱚᱱᱟ, ᱟᱹᱰᱤ ᱜᱟᱱ ᱰᱟᱹᱝᱨᱤ ᱜᱟᱹᱭ ᱠᱚ ᱟᱬᱜᱚᱱ ᱠᱟᱱᱟ᱾ ᱚᱱᱟ ᱠᱷᱟᱹᱛᱤᱨ ᱛᱮ ᱪᱟᱹᱥᱤᱭᱟᱜ ᱪᱮᱫ ᱠᱚ ᱢᱮᱱᱟ ᱵᱚᱠᱛᱚᱵᱵᱚ, ᱩᱱᱠᱩᱣᱟᱜ ᱠᱟᱛᱷᱟ ᱵᱚᱱ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱚ ᱛᱮᱦᱮᱧ ᱵᱚᱱ ᱦᱮᱡ ᱠᱟᱱᱟ ᱢᱟᱨᱟᱝ ᱪᱟᱹᱥᱤ ᱥᱚᱭᱞᱮᱱ ᱢᱩᱨᱢᱩ ᱴᱷᱮᱱ ᱠᱤᱪᱷᱩ ᱠᱟᱛᱷᱟ ᱵᱚᱱ ᱠᱩᱞᱤᱭᱮᱭᱟ, ᱩᱱᱤ ᱪᱮᱫ ᱮ ᱢᱮᱱᱮᱫ ᱠᱟᱱ ᱛᱟᱵᱚᱱᱟ, ᱩᱱᱤᱭᱟᱜ ᱢᱚᱪᱟ ᱨᱮᱵᱚᱱ ᱟᱸᱡᱚᱢ ᱞᱮᱜᱮ᱾ ᱟᱪᱪᱷᱟ, ᱢᱟᱱᱚᱛᱟᱱ ᱥᱚᱭᱞᱮᱱ ᱵᱟᱹᱵᱩ, ᱟᱹᱞᱤᱧ ᱞᱤᱧ ᱢᱮᱱᱮᱫ ᱛᱟᱦᱮᱱᱟ ᱡᱮ ᱱᱚᱣᱟ ᱵᱚᱱᱥᱚᱞ ᱮᱞᱟᱠᱟ ᱨᱮ ᱱᱚᱣᱟ ᱪᱟᱥ ᱨᱮ, ᱪᱟᱥ ᱛᱮ ᱪᱮᱫ ᱞᱮᱠᱟ ᱵᱮᱱ ᱵᱩᱡᱷᱟᱹᱣ ᱮᱫᱟ? ᱵᱩᱡᱷᱟᱹᱣ ᱢᱟᱱᱮ ᱟᱹᱰᱤ ᱮᱴᱟᱜ ᱜᱮ ᱵᱩᱡᱷᱟᱹᱜ ᱠᱟᱱᱟ, ᱠᱚᱥᱴᱚ ᱜᱮ᱾ ᱩᱱᱠᱩ ᱰᱟᱹᱝᱨᱤ ᱜᱟᱹᱭ ᱠᱚ ᱦᱤᱡᱩᱜ ᱠᱟᱱᱟ, ᱵᱩᱡᱽ ᱫᱟᱢ ᱛᱚ᱾ ᱛᱚ ᱱᱩᱠᱩ ᱮᱛᱚ ᱠᱚ ᱡᱟᱞᱟ ᱠᱟᱱᱟ, ᱱᱩᱠᱩ ᱜᱟᱹᱭ ᱰᱟᱹᱝᱨᱤ᱾ ᱮᱠᱫᱚᱢ ᱯᱤᱸᱰᱷᱟᱹ ᱢᱟ ᱜᱷᱟᱥ ᱢᱮᱱᱟᱜᱼᱟ, ᱢᱮᱱᱠᱷᱟᱱ ᱵᱟᱠᱚ ᱟᱹᱛᱤᱧ ᱮᱫᱟ, ᱰᱟᱭᱨᱮᱠᱴ ᱮᱠᱫᱚᱢ ᱠᱷᱮᱛ ᱠᱚ ᱫᱟᱹᱲ ᱟᱹᱜᱩᱭᱮᱫᱟ᱾ ᱟᱫᱚ ᱱᱩᱠᱩ ᱪᱮᱫ ᱞᱮᱠᱟ ᱵᱮᱱ ᱵᱩᱡᱷᱟᱹᱣ ᱮᱫᱟ ᱢᱚᱱᱮ ᱨᱮ? ᱱᱚᱣᱟ ᱢᱚᱱᱮ ᱨᱮ ᱵᱩᱡᱷᱟᱹᱜ ᱠᱟᱱᱟ, ᱮᱠᱫᱚᱢ ᱢᱤᱫ ᱢᱤᱫᱴᱮᱡ ᱥᱟᱵ ᱠᱟᱛᱮ ᱵᱟᱝ, ᱮᱠᱫᱚᱢ ᱜᱚᱴᱟ ᱛᱮᱜᱮ ᱥᱩᱱᱩᱢ ᱨᱮ ᱯᱷᱨᱟᱭ ᱠᱟᱛᱮ ᱡᱚᱢ ᱪᱟᱠᱷᱱᱟ ᱠᱚ ᱦᱩᱭᱩᱜᱼᱟ᱾ ᱟᱪᱪᱷᱟ᱾ ᱟᱪᱪᱷᱟ, ᱱᱩᱠᱩ ᱜᱟᱹᱭ ᱰᱟᱹᱝᱨᱤ ᱢᱤᱦᱩ ᱢᱮᱨᱚᱢ ᱞᱟᱜᱟ ᱞᱟᱹᱜᱤᱫ ᱛᱮ ᱟᱵᱮᱱ ᱪᱮᱫ ᱵᱮᱱ ᱟᱹᱜᱩ ᱟᱠᱟᱫᱟ? ᱟᱹᱜᱩ ᱟᱠᱟᱫ ᱞᱤᱧ ᱵᱤᱨᱟᱴ ᱞᱟᱹᱴᱩ ᱢᱤᱫᱴᱮᱡ ᱰᱟᱝ᱾ ᱩᱠᱩᱨ ᱛᱟᱵᱮᱱ ᱰᱟᱝ ᱫᱚ? ᱰᱟᱝ ᱞᱤᱧ ᱩᱫᱩᱜ ᱟᱵᱮᱱᱟ ᱥᱮ ᱪᱮᱫ? ᱦᱮᱸ, ᱦᱮᱸ, ᱩᱫᱩᱜ ᱵᱮᱱ᱾ ᱟᱞᱮ ᱠᱮᱢᱮᱨᱟ ᱨᱮ ᱛᱷᱚᱲᱟᱭ ᱧᱮᱞᱟ᱾ ᱛᱟᱦᱞᱮ ᱱᱚᱜᱼᱚᱭ ᱰᱟᱝ, ᱱᱚᱜᱼᱚᱭ᱾ ᱧᱮᱞ ᱧᱟᱢ ᱠᱮᱫᱟ ᱵᱮᱱ? ᱵᱟᱵᱟ, ᱱᱚᱣᱟ ᱰᱟᱝ ᱛᱮᱵᱮᱱ ᱫᱟᱞ ᱞᱮᱠᱷᱟᱱ ᱢᱟ ᱰᱟᱝᱨᱟ ᱢᱤᱦᱩ ᱢᱟ ᱡᱚᱛᱚ ᱠᱚ ᱜᱚᱡ ᱪᱟᱵᱟᱜ᱾ ᱦᱮᱸ ᱛᱚ, ᱜᱚᱡ ᱞᱟᱹᱜᱤᱫ ᱢᱟᱞᱤᱧ ᱪᱮᱥᱴᱟᱭᱮᱫ ᱠᱟᱱ, ᱟᱫᱚ ᱯᱷᱨᱟᱭ ᱠᱟᱛᱮ ᱞᱤᱧ ᱪᱟᱠᱷᱱᱟ ᱠᱚᱣᱟ᱾ ᱟᱪᱪᱷᱟ, ᱟᱵᱮᱱ ᱥᱚᱨᱠᱟᱨ ᱴᱷᱮᱱ ᱠᱷᱚᱱ ᱡᱟᱦᱟᱱᱟᱜ ᱜᱚᱲᱚ ᱥᱚᱯᱚᱦᱚᱫ ᱵᱮᱱ ᱟᱥᱚᱜ ᱠᱟᱱᱟ? ᱜᱚᱲᱚ ᱥᱚᱯᱚᱦᱚᱫ ᱢᱟᱞᱤᱧ ᱟᱥᱚᱜ ᱠᱟᱱ ᱜᱮ, ᱟᱫᱚ ᱟᱹᱞᱤᱧᱟᱜ ᱜᱮ ᱛᱷᱚᱲᱟ ᱜᱮᱫ ᱛᱷᱚᱲᱟ ᱞᱤᱧ ᱛᱟᱭᱚᱢ ᱧᱚᱜ ᱠᱮᱫᱟ, ᱚᱱᱟ ᱛᱮᱜᱮ ᱠᱚᱥᱴᱚ ᱦᱩᱭᱩᱜ ᱠᱟᱱᱟ᱾ ᱟᱪᱪᱷᱟ, ᱥᱚᱨᱠᱟᱨ ᱛᱚᱨᱚᱯᱷ ᱠᱷᱚᱱ ᱟᱵᱮᱱ ᱡᱩᱫᱤ ᱡᱟᱦᱟᱱᱟᱜ ᱜᱚᱲᱚ ᱥᱚᱯᱚᱦᱚᱫ ᱵᱮᱱ ᱧᱟᱢ ᱠᱷᱟᱡ, ᱡᱮ ᱪᱮᱫ ᱵᱮᱱ ᱫᱚᱨᱠᱟᱨᱟ, ᱪᱮᱫ ᱵᱮᱱ ᱦᱟᱛᱟᱣᱟ ᱯᱩᱭᱞᱟᱹ ᱨᱮ? ᱟᱪᱪᱷᱟ, ᱯᱩᱭᱞᱟᱹ ᱨᱮᱫᱚ ᱦᱟᱛᱟᱣ ᱦᱩᱭᱩᱜᱼᱟ, ᱢᱮᱱᱠᱷᱟᱱ ᱥᱟᱨᱟᱫᱤᱱ ᱠᱟᱹᱢᱤ ᱦᱩᱭᱩᱜ ᱠᱟᱱᱟ ᱛᱚ ᱢᱟᱴᱷ ᱨᱮ, ᱵᱩᱡᱽ ᱛᱟᱵᱮᱱ ᱛᱚ᱾ ᱛᱚ ᱠᱤᱪᱷᱩ ᱞᱟᱸᱜᱟ ᱯᱷᱟᱨᱱᱟ ᱞᱟᱹᱜᱤᱫ ᱟᱹᱭᱩᱵ ᱵᱮᱞᱟ ᱵᱟᱨ ᱵᱳᱛᱚᱞ ᱯᱟᱹᱣᱨᱟᱹ ᱟᱨ ᱨᱩᱴᱤ ᱪᱷᱟᱠᱷᱱᱟ ᱧᱟᱢ ᱞᱮᱱᱠᱷᱟᱡ ᱫᱚ ᱮᱴᱟᱜ ᱜᱮ ᱵᱩᱡᱽ ᱠᱚᱜᱼᱟ᱾ ᱡᱟᱹᱯᱤᱫ ᱦᱚᱸ ᱢᱚᱡᱽ ᱜᱮ ᱦᱩᱭ ᱠᱚᱜᱼᱟ᱾ ᱟᱪᱪᱷᱟ, ᱟᱞᱮ ᱞᱮ ᱟᱥᱚᱜᱼᱟ ᱥᱚᱨᱠᱟᱨ ᱴᱷᱮᱱ ᱠᱷᱚᱱ ᱟᱵᱮᱱ ᱡᱮᱱᱚ ᱯᱩᱨᱟᱹᱯᱩᱨᱤ ᱥᱚᱦᱚᱡᱳᱜᱤᱛᱟ ᱵᱮᱱ ᱧᱟᱢ᱾ ᱟᱪᱪᱷᱟ᱾ ᱥᱴᱟᱨ ᱵᱤᱯᱤ ᱟᱱᱚᱱᱫᱚ᱾ ᱴᱷᱤᱠ ᱜᱮᱭᱟ᱾ ᱢᱤᱫ ᱵᱳᱛᱚᱞ ᱯᱟᱹᱨᱣᱟᱹ, ᱨᱤᱯᱳᱨᱴᱤᱝ ᱵᱚᱞᱫᱮᱵ ᱦᱟᱸᱥᱫᱟ ᱥᱟᱶᱛᱮ ᱛᱮᱦᱮᱧᱟᱜ ᱠᱷᱚᱵᱚᱨ ᱵᱚᱱ ᱧᱮᱞ ᱧᱟᱢ ᱮᱫᱟ᱾